ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱛᱮᱦᱮᱧ ᱫᱚ ᱤᱝᱨᱮᱡᱤ ᱡᱟᱱᱩᱣᱟᱨᱤ ᱪᱟᱸᱫᱚ ᱨᱮᱱᱟᱜ 16 ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮᱜᱮ ᱡᱟᱱᱟᱢ ᱞᱮᱱᱟᱭ ᱥᱟᱱᱛᱟᱲᱤ ᱥᱟᱶᱦᱮᱫ ᱨᱤᱱᱤᱡ ᱦᱩᱰᱤᱧ ᱠᱟᱹᱦᱱᱤ ᱚᱱᱚᱞᱤᱭᱟᱹ ᱦᱨᱤᱫᱚᱭ ᱱᱟᱨᱟᱭᱚᱱ ᱢᱚᱱᱰᱚᱞ ᱚᱫᱷᱤᱨ᱾ ᱡᱟᱱᱟᱢ ᱞᱮᱱᱟᱭ ᱩᱱ ᱚᱠᱛᱚ ᱨᱮᱱᱟᱜ ᱵᱤᱦᱟᱨ ᱯᱚᱱᱚᱛ ᱜᱳᱰᱰᱟ ᱡᱮᱞᱟ ᱨᱮᱱᱟᱜ ᱫᱟᱞᱫᱚᱞᱤ ᱧᱩᱛᱩᱢᱟᱱ ᱥᱟᱱᱛᱟᱲ ᱟᱛᱳ ᱨᱮ᱾ ᱡᱟᱱᱟᱢ ᱥᱟᱞ ᱫᱚ 1926 ᱥᱟᱞ᱾ ᱜᱤᱫᱽᱨᱟᱹ ᱩᱢᱮᱨ ᱠᱷᱚᱱ ᱜᱮ ᱦᱚᱲ ᱦᱚᱯᱚᱱ ᱥᱟᱞᱟᱜ ᱢᱮᱥᱟ ᱠᱟᱛᱮ ᱜᱮ ᱥᱟᱱᱛᱟᱲᱤ ᱛᱮᱫᱚᱭ ᱯᱟᱹᱨᱩᱠᱷᱤᱭᱟᱹ ᱞᱮᱱᱟ᱾ ᱚᱫᱷᱤᱨᱟᱜ ᱥᱮᱪᱮᱫ ᱡᱤᱭᱚᱱ ᱫᱚ ᱮᱛᱚᱦᱚᱵ ᱞᱮᱱᱟ ᱞᱚᱠᱠᱷᱤ ᱧᱩᱛᱩᱢᱟᱱ ᱥᱠᱩᱞ ᱠᱷᱚᱱ᱾ ᱚᱱᱟ ᱯᱚᱨ ᱫᱚ ᱜᱳᱰᱰᱟ ᱨᱮᱱᱟᱜ ᱯᱟᱛᱷᱨᱟ ᱥᱠᱩᱞ ᱨᱮᱠᱚ ᱵᱷᱚᱨᱛᱤ ᱠᱮᱫᱮᱭᱟ᱾ ᱩᱱ ᱚᱠᱛᱚ ᱨᱮᱱᱟᱜ ᱥᱟᱱᱛᱟᱞ ᱯᱚᱨᱜᱚᱱᱟ ᱡᱮᱞᱟ ᱨᱮᱱᱟᱜ ᱫᱮᱣᱜᱷᱚᱨ ᱨᱮ ᱢᱮᱱᱟᱜ ᱦᱤᱱᱫᱤ ᱵᱤᱫᱽᱫᱟᱯᱤᱴ ᱠᱷᱚᱱ ᱥᱟᱦᱤᱛᱛᱚ ᱵᱷᱩᱥᱚᱱ ᱵᱤᱱᱤᱰ ᱫᱚᱭ ᱯᱟᱥ ᱞᱮᱫᱟ᱾ ᱠᱟᱹᱢᱤ ᱡᱤᱭᱚᱱ ᱫᱚ ᱮᱛᱚᱦᱚᱵ ᱞᱮᱱ ᱛᱟᱭᱟ ᱫᱮᱣᱜᱷᱚᱨ ᱨᱮᱱᱟᱜ ᱥᱟᱱᱛᱟᱞ ᱯᱟᱦᱟᱲᱤᱭᱟᱹ ᱥᱮᱵᱟ ᱢᱚᱱᱰᱚᱞ ᱠᱷᱚᱱ᱾ ᱛᱟᱭᱚᱢ ᱫᱟᱨᱟᱢ ᱨᱮᱫᱚ ᱵᱤᱦᱟᱨ ᱥᱚᱨᱠᱟᱨᱟᱜ ᱛᱚᱛᱛᱷᱚ ᱳ ᱡᱚᱱᱚᱥᱚᱝᱡᱳᱜᱽ ᱵᱤᱵᱷᱟᱜᱽ ᱨᱮ ᱡᱚᱭᱮᱱ ᱠᱮᱫᱟ᱾ ᱚᱱᱟ ᱯᱚᱨ ᱫᱚ ᱵᱷᱟᱨᱚᱛ ᱥᱚᱨᱠᱟᱨᱟᱜ ᱛᱚᱛᱛᱷᱚ ᱥᱚᱢᱯᱨᱚᱪᱟᱨ ᱵᱤᱵᱷᱟᱜᱽ ᱨᱮ ᱡᱚᱭᱮᱱ ᱠᱟᱛᱮ ᱟᱭᱢᱟ ᱫᱤᱱ ᱠᱟᱹᱢᱤ ᱠᱟᱛᱮ ᱚᱸᱰᱮ ᱠᱷᱚᱱ ᱜᱮ ᱠᱟᱹᱢᱤ ᱠᱷᱚᱱ ᱫᱚᱭ ᱡᱤᱨᱟᱹᱣ ᱞᱮᱱᱟ᱾ ᱡᱤᱨᱟᱹᱣ ᱛᱟᱭᱱᱚᱢ ᱫᱩᱢᱠᱟᱹ ᱨᱮᱜᱮᱭ ᱜᱤᱨᱟᱹᱵᱟᱹᱥᱤᱭᱮᱱᱟ᱾ ᱦᱨᱤᱫᱚᱭ ᱱᱟᱨᱟᱭᱚᱱ ᱢᱚᱱᱰᱚᱞ ᱚᱫᱷᱤᱨᱟᱜ ᱚᱞᱵᱮᱞ ᱡᱤᱭᱚᱱ ᱫᱚ ᱮᱛᱚᱦᱚᱵ ᱞᱮᱱᱟ ᱦᱚᱲ ᱥᱚᱝᱵᱟᱫ ᱯᱟᱛᱷᱟᱢ ᱛᱟᱞᱟᱛᱮ᱾ ᱟᱡᱟᱜ ᱚᱞ ᱯᱳᱭᱞᱳ ᱦᱩᱰᱤᱧ ᱠᱟᱹᱦᱱᱤ ᱵᱟᱯᱩᱲᱤᱡ ᱠᱤᱱ, ᱱᱚᱣᱟ ᱫᱚ ᱦᱚᱲ ᱥᱚᱝᱵᱟᱫ ᱯᱟᱛᱷᱟᱢ ᱨᱮᱜᱮ 1947 ᱥᱟᱞ ᱨᱮ ᱪᱷᱟᱯᱟ ᱥᱚᱫᱚᱨ ᱞᱮᱱᱟ᱾ ᱟᱹᱛᱷᱟᱹᱢ ᱦᱩᱰᱤᱧ ᱠᱟᱹᱦᱱᱤ ᱚᱱᱚᱞᱤᱭᱟᱹ ᱚᱫᱷᱤᱨ ᱫᱚ ᱟᱭᱢᱟ ᱚᱱᱚᱞ ᱠᱚᱦᱚᱸᱭ ᱚᱞ ᱟᱠᱟᱫᱟ᱾ ᱢᱮᱱᱠᱷᱟᱱ ᱟᱡᱟᱜ ᱪᱷᱟᱯᱟ ᱥᱚᱫᱚᱨ ᱯᱚᱛᱚᱵ ᱨᱮᱱᱟᱜ ᱰᱚᱜᱚᱨ ᱫᱚ ᱵᱟᱝ ᱵᱟᱰᱟᱭᱚᱜ ᱠᱟᱱᱟ᱾ ᱜᱟᱹᱠᱷᱩᱲᱤᱭᱟᱹ ᱠᱚᱠᱚ ᱞᱟᱹᱭ ᱮᱫᱟ, ᱦᱨᱤᱫᱚᱭ ᱱᱟᱨᱟᱭᱚᱱ ᱢᱚᱱᱰᱚᱞ ᱚᱫᱷᱤᱨᱟᱜ ᱚᱞ ᱵᱟᱹᱯᱩᱲᱤᱡ ᱠᱤᱱ ᱜᱮ ᱥᱟᱱᱛᱟᱲᱤ ᱛᱮ ᱯᱳᱭᱞᱳ ᱥᱤᱨᱡᱚᱱ ᱦᱩᱰᱤᱧ ᱠᱟᱹᱦᱱᱤ ᱠᱟᱱᱟ᱾ ᱱᱚᱣᱟ ᱵᱟᱵᱚᱛ ᱛᱮᱫᱚ ᱜᱟᱹᱠᱷᱩᱲᱤᱭᱟᱹ ᱠᱚ ᱛᱟᱞᱟᱨᱮ ᱠᱟᱛᱷᱟ ᱨᱟᱯᱟᱪᱟᱜ ᱢᱮᱱᱟᱜ ᱨᱮᱦᱚᱸ, ᱞᱟᱹᱭ ᱜᱟᱱᱚᱜᱼᱟ, ᱵᱟᱹᱯᱩᱲᱤᱡ ᱠᱤᱱ ᱠᱟᱹᱦᱱᱤ ᱨᱮᱱᱟᱜ ᱠᱟᱴᱷᱟᱢᱳ, ᱪᱚᱨᱤᱛ ᱥᱤᱨᱡᱚᱱ, ᱠᱟᱛᱷᱟ ᱜᱟᱵᱟᱱ ᱥᱮᱫ ᱛᱮ ᱡᱚᱛᱷᱟᱛ ᱦᱩᱰᱤᱧ ᱠᱟᱹᱦᱱᱤ ᱠᱟᱱᱟ᱾ ᱱᱩᱱᱫᱤᱱ ᱠᱟᱹᱦᱱᱤ ᱞᱟᱹᱭᱛᱮ ᱜᱟᱢ ᱠᱟᱹᱦᱱᱤ ᱥᱮ ᱞᱳᱠᱚ ᱠᱟᱹᱦᱱᱤ ᱜᱮ ᱵᱩᱡᱷᱟᱹᱣ ᱦᱤᱡᱩᱜ ᱠᱟᱱ ᱛᱟᱦᱮᱸᱫ᱾ ᱢᱮᱱᱠᱷᱟᱱ ᱥᱤᱨᱡᱚᱱ ᱦᱩᱰᱤᱧ ᱠᱟᱹᱦᱱᱤ ᱨᱮᱱᱟᱜ ᱨᱩᱯ ᱫᱚ ᱦᱨᱤᱫᱚᱭ ᱱᱟᱨᱟᱭᱚᱱ ᱢᱚᱱᱰᱚᱞ ᱜᱮ ᱯᱳᱭᱞᱳ ᱛᱮᱭ ᱥᱚᱫᱚᱨ ᱠᱮᱫᱟ᱾ ᱟᱸᱫᱷᱟ ᱯᱟᱹᱛᱭᱟᱹᱣ ᱟᱨ ᱰᱟᱹᱱ ᱰᱟᱹᱯᱟᱹᱱ ᱜᱮ ᱠᱟᱱᱟ ᱵᱟᱹᱯᱩᱲᱤᱡ ᱠᱤᱱ ᱠᱟᱹᱦᱱᱤ ᱨᱮᱱᱟᱜ ᱥᱟᱛᱟᱢ ᱫᱚ᱾ ᱱᱚᱝᱠᱟᱱ ᱢᱤᱫ ᱠᱮᱴᱮᱡ ᱚᱱᱚᱞᱤᱭᱟᱹ ᱦᱨᱤᱫᱚᱭ ᱱᱟᱨᱟᱭᱚᱱ ᱢᱚᱱᱰᱚᱞ ᱫᱚ 1996 ᱥᱟᱞ ᱨᱮ ᱱᱚᱣᱟ ᱫᱷᱩᱲᱤ ᱫᱷᱟᱹᱨᱛᱤ ᱵᱟᱹᱜᱤ ᱦᱚᱴᱚ ᱠᱟᱛᱮᱫ ᱦᱟᱱᱟ ᱯᱩᱨᱤ ᱥᱮᱫ ᱯᱟᱹᱣᱲᱤᱭ ᱞᱟᱦᱟ ᱠᱮᱫᱟ᱾ ᱛᱮᱦᱮᱧ ᱦᱨᱤᱫᱚᱭ ᱱᱟᱨᱟᱭᱚᱱ ᱢᱚᱱᱰᱚᱞ ᱚᱫᱷᱤᱨ ᱟᱵᱚ ᱛᱟᱞᱟᱨᱮ ᱵᱟᱹᱱᱩᱜᱮ ᱨᱮᱦᱚᱸ, ᱦᱩᱰᱤᱧ ᱠᱟᱹᱦᱱᱤ ᱨᱮᱱᱟᱜ ᱡᱟᱦᱟᱸ ᱨᱟᱸᱫᱟᱭ ᱥᱤᱨᱡᱟᱹᱣ ᱦᱚᱴᱚ ᱟᱠᱟᱫᱟ, ᱚᱱᱟ ᱠᱷᱟᱹᱛᱤᱨ ᱜᱮ ᱱᱩᱭ ᱚᱱᱚᱞᱤᱭᱟᱹ ᱫᱚ ᱡᱟᱭᱡᱩᱜᱽ ᱥᱟᱱᱛᱟᱲᱤ ᱥᱟᱶᱦᱮᱫ ᱨᱮ ᱡᱤᱭᱟᱹᱲ ᱜᱮᱭ ᱛᱟᱦᱮᱱᱟ᱾ ᱟᱸᱡᱚᱢ ᱠᱮᱫ ᱛᱟᱵᱚᱱᱟᱯᱮ ᱛᱮᱦᱮᱧᱟᱜ ᱠᱟᱛᱷᱟ᱾ ᱱᱤᱛᱚᱜ ᱫᱚ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱫᱷᱨᱚ ᱯᱨᱚᱫᱮᱥ ᱨᱮᱭᱟᱜ ᱯᱟᱞᱟᱥᱚᱢᱩᱱᱫᱨᱚᱢ ᱨᱮ ᱛᱮᱦᱮᱧ National Academy of Customs, Indirect Taxes and Narcotics ᱨᱮᱭᱟᱜ ᱱᱟᱣᱟ ᱠᱮᱢᱯᱟᱥ ᱮ ᱩᱰᱷᱟᱹᱣ ᱟᱠᱟᱫᱟ᱾ ᱵᱷᱟᱨᱚᱛᱤᱭᱚ ᱨᱟᱡᱚᱥᱣᱚ ᱯᱚᱨᱤᱥᱮᱵᱟ ᱨᱮᱭᱟᱜ ᱢᱟᱥᱩᱞ ᱟᱨ ᱵᱮᱫᱤᱠᱷᱩᱛ ᱠᱚᱨ ᱫᱚᱯᱛᱚᱨ ᱨᱮᱭᱟᱜ 74 ᱟᱨ 75ᱟᱜ ᱵᱮᱪ ᱨᱮᱭᱟᱜ ᱥᱤᱠᱷᱱᱟᱹᱛ ᱱᱟᱹᱵᱤᱥᱤᱭᱟᱹ ᱜᱟᱹᱞᱤᱢ ᱠᱚ ᱥᱟᱶ ᱠᱟᱛᱷᱟᱭ ᱨᱚᱲ ᱠᱟᱫᱟ᱾ ᱤᱱᱟᱹ ᱛᱟᱭᱚᱢ ᱢᱟᱨᱟᱝ ᱢᱚᱱᱛᱨᱤ ᱫᱚ ᱛᱮᱦᱮᱧ ᱥᱤᱸᱜᱟᱹᱲ ᱠᱮᱨᱟᱞᱟ ᱨᱮᱭᱟᱜ ᱠᱳᱪᱤ ᱨᱮ ᱢᱤᱫᱴᱮᱱ ᱨᱳᱰ ᱥᱳ ᱨᱮᱦᱚᱸᱭ ᱥᱟᱹᱢᱤᱞᱚᱜᱼᱟ᱾ ᱚᱡᱳᱫᱽᱫᱷᱟ ᱨᱮᱭᱟᱜ ᱢᱚᱱᱫᱤᱨ ᱨᱮ ᱥᱨᱤ ᱨᱟᱢᱪᱚᱸᱫᱽᱨᱚ ᱵᱟᱥᱟᱣᱮ ᱢᱟᱲᱟᱝ ᱨᱮᱭᱟᱜ ᱱᱮᱣ ᱱᱮᱢᱪᱟᱨ ᱫᱚ ᱛᱮᱦᱮᱧ ᱠᱷᱚᱱ ᱮᱦᱚᱵ ᱟᱠᱟᱱᱟ᱾ ᱫᱟᱨᱟᱠᱟᱱ 21 ᱛᱟᱹᱨᱤᱠᱷ ᱦᱟᱹᱵᱤᱡ ᱱᱚᱣᱟ ᱱᱮᱣ ᱱᱮᱢᱪᱟᱨ ᱫᱚ ᱪᱟᱞᱟᱜᱼᱟ᱾ 22 ᱡᱟᱱᱩᱣᱟᱨᱤ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱥᱮᱴᱮᱨ ᱛᱟᱦᱮᱱ ᱨᱮ ᱢᱤᱫᱴᱮᱱ ᱥᱟᱯᱲᱟᱣ ᱟᱠᱷᱲᱟ ᱛᱟᱞᱟᱛᱮ ᱡᱤᱣᱤ ᱛᱷᱟᱯᱚᱱ ᱨᱮᱭᱟᱜ ᱱᱮᱢᱪᱟᱨ ᱫᱚ ᱮᱦᱚᱵᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱨᱟᱥᱴᱨᱤᱭᱚ ᱥᱚᱝᱥᱮᱵᱚᱠ ᱥᱚᱝᱜᱷᱚ ᱥᱤᱨᱟᱹ ᱢᱳᱦᱚᱱ ᱵᱷᱟᱜᱚᱣᱟᱛ, ᱩᱛᱛᱚᱨ ᱯᱨᱚᱫᱮᱥ ᱨᱮᱱ ᱢᱩᱠᱷᱭᱟᱹ ᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ, ᱴᱨᱟᱥᱴ ᱨᱮᱱ ᱪᱮᱭᱟᱨᱢᱮᱱ ᱢᱚᱦᱟᱱᱛ ᱱᱨᱤᱛᱭᱚᱜᱳᱯᱟᱞ ᱫᱟᱥ ᱥᱟᱶᱛᱮ ᱧᱩᱢ ᱩᱨᱩᱢ ᱦᱚᱲ ᱥᱮᱴᱮᱨ ᱠᱚ ᱛᱟᱦᱮᱱᱟ᱾ ᱥᱟᱱᱛ ᱠᱚᱵᱤ ᱢᱟᱱᱚᱛᱟᱱ ᱛᱷᱤᱨᱩᱵᱷᱟᱞᱞᱩᱵᱷᱟᱨ ᱟᱜ ᱡᱟᱱᱟᱢ ᱵᱟᱹᱪᱷᱨᱤ ᱞᱟᱥᱟᱲᱦᱮᱫ ᱨᱮ ᱜᱚᱴᱟ ᱫᱤᱥᱚᱢ ᱨᱮ ᱛᱮᱦᱮᱧ ᱫᱚ ᱛᱷᱤᱨᱩᱵᱷᱟᱞᱞᱩᱵᱷᱟᱨ ᱢᱟᱦᱟ ᱢᱟᱱᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ ᱡᱮ ᱢᱟᱦᱟᱱ ᱱᱩᱭ ᱠᱚᱵᱤᱣᱟᱜ ᱵᱟᱹᱱᱤ ᱫᱚ ᱥᱚᱢᱟᱡᱽ ᱨᱮ ᱵᱚᱭᱦᱟ ᱵᱚᱯᱚᱭᱦᱟ ᱫᱩᱞᱟᱹᱲ ᱡᱩᱢᱤᱫ ᱵᱚᱜᱮ ᱥᱟᱸᱫᱮᱥ ᱮ ᱮᱢᱟᱵᱚᱱ ᱠᱟᱱᱟ᱾ ᱢᱟᱱᱚᱛᱟᱱ ᱛᱷᱤᱨᱩᱵᱷᱟᱞᱞᱩᱵᱷᱟᱨᱟᱜ ᱵᱩᱫᱟᱱ ᱡᱤᱭᱚᱱ ᱨᱮᱭᱟᱜ ᱡᱩᱫᱟᱹ ᱡᱩᱫᱟᱹ ᱯᱟᱦᱴᱟ ᱨᱮ ᱦᱚᱨᱮ ᱩᱫᱩᱜ ᱮᱫ ᱠᱟᱱᱟ ᱢᱮᱱᱛᱮ ᱢᱟᱨᱟᱝ ᱢᱚᱱᱛᱨᱤ ᱫᱚᱭ ᱢᱮᱱ ᱛᱚᱨᱟᱣ ᱟᱠᱟᱫᱟ᱾ ᱡᱚᱠᱟ ᱫᱷᱚᱨᱢᱚᱛᱚᱞᱟ ᱟᱨ ᱫᱚᱠᱠᱷᱤᱱᱮᱥᱣᱚᱨ ᱵᱮᱨᱟᱠᱯᱩᱨ ᱢᱮᱴᱨᱳ ᱨᱮᱞᱣᱮ ᱯᱷᱟᱭᱞᱟᱣ ᱯᱚᱱᱛᱷᱟ ᱵᱟᱵᱚᱛ ᱨᱮ ᱞᱚᱴᱚᱠ ᱫᱚ ᱱᱤᱛ ᱦᱚᱸ ᱢᱮᱱᱟᱜᱼᱟ᱾ ᱦᱟᱞᱮ ᱜᱮ ᱡᱚᱠᱟ ᱫᱷᱚᱨᱢᱚᱛᱚᱞᱟ ᱢᱮᱴᱨᱳ ᱯᱚᱱᱛᱷᱟ ᱨᱮ ᱞᱟᱹᱜᱤᱫ ᱟᱞᱤᱯᱩᱨ ᱵᱚᱰᱤᱜᱟᱨᱰ ᱞᱟᱭᱤᱱᱥ ᱨᱮᱭᱟᱜ ᱡᱚᱢᱤ ᱦᱟᱛᱟᱣ ᱞᱟᱹᱜᱤᱫ ᱛᱮ ᱨᱮᱞ ᱟᱹᱢᱞᱟᱹᱦᱟ ᱯᱟᱦᱴᱟ ᱠᱷᱚᱱ ᱯᱚᱱᱚᱛ ᱥᱚᱨᱠᱟᱨ ᱴᱷᱮᱱ ᱢᱤᱫᱴᱮᱱ ᱪᱤᱴᱷᱤ ᱮᱢ ᱦᱩᱭ ᱟᱠᱟᱱᱟ᱾ ᱚᱱᱛᱮ ᱫᱚᱠᱠᱷᱤᱱᱮᱥᱣᱚᱨ ᱠᱷᱚᱱ ᱵᱟᱨᱟᱠᱯᱩᱨ ᱦᱟᱹᱵᱤᱡ ᱢᱮᱴᱨᱳ ᱨᱮᱞ ᱯᱷᱟᱭᱞᱟᱣ ᱞᱟᱹᱜᱤᱫ ᱫᱚᱠᱠᱷᱤᱱᱮᱥᱣᱚᱨ ᱥᱠᱟᱭ ᱣᱟᱠ ᱨᱮᱭᱟᱜ ᱢᱤᱫᱴᱮᱱ ᱦᱤᱸᱥ ᱨᱟᱹᱯᱩᱫ ᱨᱮᱭᱟᱜ ᱫᱟᱨᱠᱷᱟᱥ ᱨᱮᱞ ᱫᱚᱯᱛᱚᱨ ᱯᱚᱱᱚᱛ ᱥᱚᱨᱠᱟᱨ ᱮ ᱮᱢ ᱟᱠᱟᱣᱫᱮᱭᱟ᱾ ᱱᱚᱵᱟᱱᱱᱚ ᱨᱮ ᱛᱮᱦᱮᱧ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱤᱫᱴᱮᱱ ᱠᱷᱚᱵᱚᱨᱤᱭᱟᱹ ᱠᱚᱣᱟᱜ ᱫᱩᱯᱲᱩᱵ ᱨᱮᱭ ᱢᱮᱱ ᱟᱠᱟᱫᱟ ᱡᱮ ᱫᱚᱦᱲᱟ ᱵᱟᱥᱟᱣ ᱛᱟᱞᱟᱛᱮ ᱫᱚᱠᱠᱷᱤᱱᱮᱥᱣᱚᱨ ᱨᱮᱭᱟᱜ ᱚᱱᱟ ᱥᱠᱟᱭᱣᱟᱠ ᱫᱚ ᱵᱮᱱᱟᱣ ᱟᱠᱟᱱᱟ᱾ ᱚᱱᱟ ᱞᱮᱠᱟᱨᱮ ᱩᱱᱤ ᱫᱚ ᱫᱚᱠᱠᱷᱤᱱᱮᱥᱣᱚᱨ ᱨᱮᱭᱟᱜ ᱥᱠᱟᱭᱣᱟᱠ ᱵᱟᱝ ᱨᱟᱹᱯᱩᱫ ᱨᱮᱭᱟᱜ ᱠᱟᱛᱷᱟᱭ ᱢᱮᱱ ᱟᱠᱟᱫᱟ᱾ ᱵᱤᱡᱮᱯᱤ ᱫᱚ ᱩᱡᱚᱞᱟ ᱡᱳᱡᱚᱱᱟ ᱯᱟᱱᱛᱷᱟ ᱨᱮᱭᱟᱜ ᱫᱚᱥᱟᱨ ᱫᱷᱟᱯ ᱨᱮ ᱯᱚᱱᱚᱛ ᱨᱮᱱ ᱨᱮᱸᱜᱮᱡ ᱦᱚᱲ ᱠᱚ ᱜᱮᱥ ᱮᱢᱟᱣᱠᱚ ᱨᱮᱭᱟᱜ ᱵᱟᱵ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱛᱮᱦᱮᱧ ᱥᱤᱨᱟᱹ ᱥᱚᱪᱤᱵᱽ ᱮ ᱚᱞ ᱟᱠᱟᱣᱫᱮ ᱢᱤᱫᱴᱮᱱ ᱪᱤᱴᱷᱤ ᱨᱮᱭ ᱢᱮᱱ ᱟᱠᱟᱫᱟ ᱡᱮ ᱡᱩᱫᱟᱹ ᱡᱩᱫᱟᱹ ᱡᱮᱞᱟ ᱨᱮ ᱜᱨᱟᱦᱚᱠ ᱠᱚ ᱱᱚᱣᱟ ᱯᱚᱱᱛᱷᱟ ᱱᱟᱣᱟ ᱜᱮᱥ ᱨᱮᱭᱟᱜ ᱠᱟᱱᱮᱠᱥᱚᱱ ᱨᱮᱭᱟᱜ ᱠᱚ ᱫᱟᱨᱠᱷᱟᱥ ᱞᱮᱫ ᱨᱮᱦᱚᱸ ᱰᱤᱥᱴᱨᱤᱵᱤᱭᱩᱴᱚᱨ ᱠᱚᱫᱚ ᱚᱱᱟ ᱫᱟᱨᱠᱷᱟᱥ ᱵᱟᱠᱚ ᱟᱛᱟᱝ ᱟᱠᱟᱫᱟ᱾ ᱢᱟᱱᱚᱛᱟᱱ ᱚᱫᱷᱤᱠᱟᱨᱤ ᱫᱚ ᱱᱚᱣᱟ ᱵᱟᱵᱚᱛ ᱨᱮ ᱥᱤᱨᱟᱹ ᱥᱚᱪᱤᱵᱽ ᱴᱷᱮᱱ ᱟᱹᱨᱡᱤᱭ ᱫᱚᱦᱚ ᱟᱠᱟᱫᱟ᱾ ᱱᱚᱣᱟ ᱵᱟᱵᱚᱛ ᱨᱮ ᱢᱮᱫ ᱞᱩᱛᱩᱨᱟᱜ ᱞᱟᱹᱜᱤᱫ ᱦᱚᱸ ᱩᱱᱤ ᱫᱚᱭ ᱱᱮᱦᱚᱨ ᱟᱠᱟᱣᱫᱮᱭᱟ᱾ ᱵᱮᱵᱟᱱᱟᱫᱷᱟᱣ ᱯᱟᱦᱴᱟ ᱨᱮ ᱱᱟᱹᱛᱷᱤ ᱟᱠᱟᱱ ᱠᱷᱟᱹᱴᱟᱹᱞᱤ ᱠᱚᱣᱟᱜ ᱩᱢᱮᱨ 60 ᱥᱮᱨᱢᱟ ᱦᱩᱭ ᱞᱮᱱᱠᱷᱟᱱ ᱜᱮ ᱥᱟᱢᱟᱡᱤᱭᱟᱹ ᱫᱳᱜ ᱫᱟᱨᱟᱢ ᱯᱚᱱᱛᱷᱟ ᱨᱮ ᱯᱚᱱᱚᱛ ᱥᱚᱨᱠᱟᱨ ᱫᱚ ᱢᱤᱫ ᱠᱟᱞᱤᱱ 2,80,000 ᱴᱟᱠᱟᱭ ᱮᱢᱚᱜᱼᱟ᱾ ᱠᱷᱟᱹᱴᱟᱹᱞᱤ ᱢᱚᱱᱛᱨᱤ ᱢᱟᱱᱚᱛᱟᱱ ᱢᱚᱞᱚᱭ ᱜᱷᱚᱴᱚᱠ ᱮ ᱢᱮᱱ ᱟᱠᱟᱫᱟ, ᱱᱤᱛ ᱦᱟᱹᱵᱤᱡ ᱛᱮ ᱥᱟᱢᱟᱡᱤᱭᱟᱹ ᱫᱳᱜ ᱫᱟᱨᱟᱢ ᱠᱷᱟᱛ ᱨᱮ ᱠᱷᱟᱹᱴᱟᱹᱞᱤ ᱠᱚ ᱞᱟᱹᱜᱤᱫ ᱯᱚᱱᱚᱛ ᱥᱚᱨᱠᱟᱨ ᱫᱚ 2,347 ᱠᱟᱨᱳᱲ ᱴᱟᱠᱟᱭ ᱠᱷᱚᱨᱪᱟᱣ ᱟᱠᱟᱫᱟ᱾ ᱢᱮᱱ ᱛᱚᱨᱟ ᱜᱟᱱᱚᱜᱼᱟ, ᱯᱚᱱᱚᱛ ᱨᱮ ᱦᱚᱞᱟ ᱠᱷᱚᱱ ᱠᱷᱟᱹᱴᱟᱹᱞᱤ ᱢᱮᱞᱟ ᱮᱦᱚᱵ ᱟᱠᱟᱱᱟ᱾ 31 ᱡᱟᱱᱩᱣᱟᱨᱤ ᱦᱟᱹᱵᱤᱡ ᱱᱚᱣᱟ ᱢᱮᱞᱟ ᱫᱚ ᱛᱚᱸᱜᱮ ᱛᱟᱦᱮᱱᱟ᱾ ᱩᱛᱛᱚᱨ ᱵᱷᱟᱨᱚᱛ ᱨᱮ ᱫᱟᱹᱨᱭᱟᱹ ᱠᱩᱲᱦᱟᱹ ᱟᱨ ᱨᱤᱛᱤᱫ ᱨᱮᱭᱟᱲ ᱠᱷᱟᱹᱛᱤᱨ ᱨᱮᱞ ᱟᱨ ᱩᱰᱟᱹᱱ ᱥᱮᱱᱚᱜ ᱦᱤᱡᱩᱜ ᱨᱮ ᱴᱷᱟᱠ ᱮᱱᱟᱜ ᱠᱚ ᱦᱩᱭᱩᱜ ᱠᱟᱱᱟ᱾ ᱵᱷᱟᱨᱚᱛᱤᱭᱚ ᱦᱚᱭ ᱦᱤᱸᱥᱤᱫ ᱫᱚᱯᱛᱚᱨ ᱫᱚᱭ ᱢᱮᱱ ᱟᱠᱟᱫᱟ ᱡᱮ ᱮᱱᱟᱱ ᱥᱮᱛᱟᱜ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱵᱤᱦᱟᱨ, ᱯᱚᱪᱷᱤᱢ ᱵᱟᱝᱞᱟ ᱟᱨ ᱯᱩᱨᱩᱵ ᱥᱟᱹᱢᱩᱫᱤᱭᱟᱹ ᱮᱞᱟᱠᱟ ᱨᱮ ᱠᱩᱲᱦᱟᱹ ᱧᱮᱞ ᱟᱠᱟᱱᱟ᱾ ᱫᱟᱨᱟᱠᱟᱱ ᱵᱟᱨ ᱢᱟᱦᱟ ᱡᱚᱢᱢᱩ ᱠᱟᱥᱢᱤᱨ, ᱞᱟᱫᱟᱠᱷ, ᱜᱤᱞᱜᱤᱴ ᱵᱟᱞᱛᱤᱥᱛᱟᱱ, ᱦᱤᱢᱟᱪᱚᱞ ᱯᱨᱚᱫᱮᱥ ᱟᱨ ᱩᱛᱛᱚᱨ ᱯᱨᱚᱫᱮᱥ ᱨᱮᱭᱟᱜ ᱢᱤᱫ ᱵᱟᱨ ᱦᱤᱸᱥ ᱨᱮ ᱦᱟᱞᱠᱟ ᱡᱷᱤᱯᱤᱨ ᱡᱟᱹᱲᱤ ᱦᱩᱭ ᱫᱟᱲᱮᱭᱟᱜ ᱨᱮᱭᱟᱜ ᱠᱟᱛᱷᱟ ᱞᱟᱹᱭ ᱟᱠᱟᱱᱟ᱾ ᱫᱟᱨᱟᱠᱟᱱ ᱯᱮ ᱢᱟᱦᱟ ᱨᱮ ᱵᱤᱦᱟᱨ, ᱡᱷᱟᱲᱠᱷᱚᱸᱰ, ᱪᱷᱚᱛᱛᱤᱥᱜᱚᱲ, ᱳᱰᱤᱥᱟ, ᱯᱚᱪᱷᱤᱢ ᱵᱟᱝᱞᱟ ᱟᱨ ᱩᱛᱛᱚᱨ ᱯᱩᱨᱩᱵ ᱵᱷᱟᱨᱚᱛ ᱨᱮᱦᱚᱸ ᱡᱷᱤᱯᱤᱨ ᱡᱟᱹᱲᱤ ᱨᱮᱭᱟᱜ ᱟᱥᱣᱟᱥ ᱢᱮᱱᱚᱜᱚᱜ ᱠᱟᱱᱟ᱾ ᱛᱮᱦᱮᱧ ᱫᱚ ᱦᱚᱲ ᱦᱚᱯᱚᱱ ᱠᱚᱣᱟᱜ ᱱᱟᱣᱟ ᱥᱮᱨᱢᱟ ᱠᱟᱱᱟ᱾ ᱦᱚᱞᱟᱱᱚᱜ ᱯᱩᱥ ᱥᱟᱠᱨᱟᱛ ᱢᱩᱪᱟᱹᱫ ᱮᱱ ᱛᱟᱭᱚᱢ ᱛᱮᱦᱮᱧ ᱠᱷᱚᱱ ᱱᱟᱣᱟ ᱥᱮᱨᱢᱟ ᱮᱦᱚᱵ ᱟᱠᱟᱱᱟ᱾ ᱯᱚᱪᱷᱤᱢ ᱵᱟᱝᱞᱟ, ᱡᱷᱟᱲᱠᱷᱚᱸᱰ ᱫᱟᱨᱣᱟᱜ ᱨᱮᱱ ᱦᱚᱲ ᱦᱚᱯᱚᱱ ᱠᱚᱫᱚ ᱮᱱᱟᱱ ᱥᱮᱛᱟᱜ ᱨᱮ ᱠᱩᱰᱟᱹᱢ ᱥᱟᱛᱮ ᱠᱷᱚᱱ ᱱᱟᱦᱮᱞ ᱟᱬᱜᱚ ᱠᱟᱛᱮ ᱠᱷᱮᱛ ᱵᱟᱲᱜᱮ ᱥᱤ ᱛᱟᱞᱟᱛᱮ ᱱᱟᱣᱟ ᱫᱤᱱ ᱨᱮᱭᱟᱜ ᱠᱚ ᱮᱛᱚᱦᱚᱵ ᱟᱠᱟᱫᱟ᱾ ᱚᱱᱟ ᱥᱟᱶᱛᱮ ᱚᱲᱟᱜ ᱟᱲᱮ ᱠᱚᱨᱮ ᱢᱮᱱᱟᱜ ᱫᱟᱨᱮ ᱱᱟᱹᱲᱤ ᱠᱚᱨᱮ ᱵᱩᱥᱩᱵ ᱠᱚ ᱛᱚᱞ ᱟᱠᱟᱣᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱚᱲ ᱦᱚᱯᱚᱱᱟᱜ ᱱᱟᱣᱟ ᱥᱮᱨᱢᱟ ᱟᱨ ᱥᱟᱹᱜᱩᱱ ᱥᱟᱸᱫᱮᱥ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱦᱳᱭ, ᱢᱟᱜᱽ ᱵᱚᱸᱜᱟ ᱨᱮ ᱯᱟᱹᱣᱲᱤ ᱵᱚᱱ ᱫᱚᱦᱚ ᱠᱮᱫᱟ᱾ ᱛᱮᱦᱮᱧ ᱫᱚ ᱢᱟᱜᱽ ᱵᱚᱸᱜᱟ ᱨᱮᱭᱟᱜ ᱯᱩᱭᱞᱩ ᱢᱟᱹᱦᱤᱛ᱾ ᱥᱟᱶ ᱥᱟᱶᱛᱮ ᱟᱵᱚ ᱦᱚᱲ ᱦᱚᱯᱚᱱᱟᱜ ᱱᱟᱣᱟ ᱥᱮᱨᱢᱟ ᱨᱮᱭᱟᱜ ᱮᱛᱚᱦᱚᱵ ᱢᱟᱦᱟ ᱦᱚᱸ ᱠᱟᱱᱟ ᱛᱮᱦᱮᱧ ᱫᱚ᱾ ᱮᱞᱠᱷᱟ ᱨᱮᱭᱟᱜ ᱞᱮᱠᱷᱟ ᱡᱚᱠᱷᱟ ᱵᱟᱹᱱᱩᱜ ᱨᱮᱦᱚᱸ, ᱦᱚᱲ ᱦᱚᱯᱚᱱᱟᱜ ᱨᱟᱭᱨᱤᱛ ᱟᱹᱨᱤᱪᱟᱹᱞᱤ ᱞᱮᱠᱟᱛᱮ ᱛᱮᱦᱮᱧ ᱠᱷᱚᱱ ᱫᱚ ᱱᱟᱣᱟ ᱥᱮᱨᱢᱟ ᱨᱮ ᱯᱟᱹᱣᱲᱤ ᱵᱚᱱ ᱫᱚᱦᱚ ᱠᱮᱫᱟ᱾ ᱮᱛᱚᱦᱚᱵ ᱮᱱᱟ ᱟᱠᱷᱟᱱ᱾ ᱦᱚᱞᱟ ᱫᱚ ᱛᱟᱦᱮᱸ ᱠᱟᱱᱟ ᱥᱤᱧ ᱥᱟᱠᱨᱟᱛ᱾ ᱟᱛᱳ ᱟᱛᱳ, ᱚᱲᱟᱜ ᱚᱲᱟᱜ ᱦᱚᱲ ᱦᱚᱯᱚᱱ ᱠᱩᱲᱟᱹᱜ ᱟᱱᱴᱟᱜ ᱥᱟᱠᱨᱟᱛ ᱵᱚᱱ ᱯᱟᱞᱟᱣ ᱠᱮᱫᱟ᱾ ᱜᱩᱲ, ᱠᱷᱟᱹᱡᱟᱹᱲᱤ, ᱛᱟᱵᱮᱱ, ᱜᱩᱲ ᱯᱤᱴᱷᱟᱹ, ᱡᱮᱞ ᱯᱤᱴᱷᱟᱹ, ᱰᱩᱸᱵᱩᱜ, ᱯᱷᱩᱴ ᱰᱩᱸᱵᱩᱜ, ᱞᱮᱴᱚ ᱨᱮᱱᱟᱜ ᱵᱟᱥᱠᱮ ᱟᱱᱟᱜ ᱥᱚᱸᱫᱷᱟᱲ ᱥᱚ ᱛᱮᱦᱮᱧ ᱦᱚᱸ ᱢᱚᱱᱮ ᱡᱤᱣᱤᱭ ᱟᱸᱫᱳᱲ ᱮᱫᱟ᱾ ᱢᱚᱱᱮ ᱨᱮᱭ ᱩᱭᱩᱝ ᱮᱫ ᱜᱮᱭᱟ ᱦᱟᱺᱰᱤ ᱨᱮᱭᱟᱜ ᱥᱤᱵᱤᱞ ᱨᱟᱥᱟ᱾ ᱢᱮᱱᱠᱷᱟᱱ ᱯᱩᱥ ᱨᱮᱭᱟᱜ ᱥᱩᱭᱩᱲ ᱦᱚᱭ ᱫᱚ ᱟᱫᱚ ᱵᱟᱹᱭ ᱵᱟᱹᱭ ᱛᱮ ᱠᱚᱢᱚᱜ ᱛᱮ ᱢᱟᱜᱽ ᱵᱚᱸᱜᱟ ᱨᱮᱭᱟᱜ ᱦᱤᱸᱥᱤᱫ ᱦᱚᱭ ᱠᱮᱲᱢᱮ ᱠᱮᱲᱢᱮ ᱦᱚᱲᱢᱚ ᱡᱤᱣᱤᱭ ᱜᱟᱭᱜᱚᱢᱟ᱾ ᱱᱟᱣᱟ ᱟᱹᱱᱟᱹᱭᱠᱟᱹᱣᱮ ᱥᱤᱨᱡᱟᱹᱣᱟ᱾ ᱪᱮᱫᱟ ᱪᱚᱝ ᱩᱱᱤᱧᱟᱜ ᱢᱚᱱᱮ ᱢᱟ ᱦᱤᱸᱥᱤᱫ ᱦᱚᱭ ᱛᱮ ᱦᱮᱞᱮᱠᱟ᱾ ᱪᱮᱫᱟ ᱪᱚᱝ ᱩᱱᱤᱧᱟᱜ ᱢᱚᱱᱮ ᱢᱟ ᱦᱤᱸᱥᱤᱫ ᱦᱚᱭ ᱛᱮ ᱦᱮᱞᱮᱠᱟ᱾ ᱪᱮᱫᱟ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱟᱝ ᱰᱟᱹᱨᱮ ᱱᱟᱢ ᱫᱚ ᱵᱟᱦᱟ ᱞᱤᱠᱤᱰ ᱞᱤᱠᱤᱰ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱢᱟᱣᱟ᱾ ᱱᱚᱰᱮ ᱠᱟᱛᱮ ᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱢᱟᱣᱟ, ᱱᱚᱰᱮᱣ ᱠᱟᱛᱮ ᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮᱣ ᱠᱟᱛᱮ ᱫᱩᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮᱣ ᱥᱟᱦᱟᱜᱼᱟ᱾ ᱪᱮᱫᱟᱜ ᱪᱚᱝ ᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱟᱵᱚ ᱦᱚᱲ ᱦᱚᱯᱚᱱᱟᱜ ᱱᱟᱣᱟ ᱥᱮᱨᱢᱟ ᱨᱮᱭᱟᱜ ᱯᱩᱭᱞᱩ ᱢᱟᱦᱟ ᱨᱮ ᱟᱵᱚᱨᱮᱱ ᱠᱚᱜᱮ ᱚᱠᱚᱭ ᱚᱠᱟ ᱞᱮᱠᱟ ᱥᱟᱸᱫᱮᱥ ᱠᱚ ᱪᱟᱞ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱥᱮᱨᱮᱧ ᱨᱩᱥᱤᱠᱟ ᱜᱩᱨᱩᱢᱩᱱᱤ ᱴᱩᱰᱩ᱾ ᱛᱮᱦᱮᱧ ᱫᱚ ᱟᱠᱷᱟᱱ ᱯᱩᱭᱞᱩ ᱥᱮᱨᱢᱟ ᱨᱮ ᱯᱟᱹᱦᱲᱤ ᱵᱚᱱ ᱞᱟᱦᱟ ᱠᱮᱫᱟ᱾ ᱟᱭᱳ ᱵᱟᱵᱟ, ᱡᱩᱨᱤ ᱯᱟᱹᱨᱤ, ᱦᱚᱱ ᱦᱚᱯᱚᱱ ᱟᱛᱮ ᱱᱟᱣᱟ ᱴᱩᱠᱩᱡ ᱨᱮᱱᱟᱜ ᱡᱷᱟᱨ ᱦᱟᱺᱰᱤ ᱵᱷᱤᱛᱟᱹᱨ ᱨᱮᱵᱚᱱ ᱵᱚᱸᱜᱟ ᱵᱩᱨᱩᱭ ᱢᱟ, ᱱᱟᱭ ᱱᱟᱯᱟᱭ ᱛᱮᱵᱚᱱ ᱛᱟᱦᱮᱱ ᱢᱟ, ᱦᱤᱥᱠᱟᱹ ᱦᱩᱞᱩᱝ, ᱮᱯᱮᱨ ᱦᱮᱸᱰᱮᱡ ᱮᱛᱚᱢ ᱜᱤᱰᱤ ᱠᱟᱛᱮ ᱨᱟᱹᱥᱠᱟᱹ ᱥᱮᱞᱮᱫ ᱛᱮ ᱡᱤᱭᱚᱱ ᱵᱚᱱ ᱠᱟᱸᱰᱟᱣ ᱢᱟ᱾ ᱦᱚᱭ ᱡᱤᱣᱤ ᱦᱟᱥᱟ ᱦᱚᱲᱢᱚ ᱛᱤᱢᱤᱱ ᱨᱮᱪᱚᱭ ᱵᱟᱹᱜᱤᱭᱟᱵᱚᱱᱟ, ᱥᱤᱧ ᱪᱚ ᱧᱤᱫᱟᱹ ᱪᱚ ᱚᱠᱚᱭ ᱦᱚᱸ ᱵᱟᱵᱚᱱ ᱵᱟᱰᱟᱭᱟ᱾ ᱥᱟᱶᱛᱟ ᱥᱩᱥᱟᱹᱨᱤᱭᱟᱹ ᱥᱩᱠᱪᱟᱸᱫᱽ ᱥᱚᱨᱮᱱ᱾ ᱛᱚ, ᱱᱟᱣᱟ ᱥᱮᱨᱢᱟ ᱨᱮ ᱱᱚᱣᱟ ᱜᱮ ᱟᱥᱟᱧ ᱫᱚᱦᱚᱭᱟ ᱡᱮ ᱟᱵᱚ ᱫᱤᱥᱚᱢ ᱟᱹᱨᱤ ᱞᱮᱠᱟᱛᱮ ᱡᱟᱦᱟᱸ ᱠᱚ ᱟᱱᱟᱴ ᱥᱮᱴᱮᱨᱚᱜ ᱠᱟᱱᱟ, ᱚᱱᱟ ᱠᱚ ᱢᱚᱡᱽ ᱛᱮ ᱡᱟᱛᱮ ᱪᱤᱠᱟᱹᱲᱚᱜ ᱟᱨ ᱱᱤᱭᱟᱹ ᱥᱟᱶ ᱥᱟᱶᱛᱮ ᱟᱵᱚᱣᱟᱜ ᱡᱤᱭᱚᱱ ᱦᱚᱨᱟ ᱨᱮ, ᱥᱟᱱᱛᱟᱲ ᱥᱟᱶᱛᱟ ᱨᱮ ᱟᱵᱚᱣᱟᱜ ᱞᱟᱠᱪᱟᱨ ᱞᱮᱠᱟᱛᱮ, ᱟᱵᱚᱣᱟᱜ ᱮᱱᱮᱡ ᱥᱮᱨᱮᱧ ᱞᱮᱠᱟᱛᱮ, ᱟᱵᱚᱣᱟᱜ ᱵᱚᱸᱜᱟ ᱵᱩᱨᱩ ᱞᱮᱠᱟᱛᱮ ᱥᱟᱱᱟᱢ ᱠᱚ ᱡᱟᱛᱮ ᱢᱚᱡᱽ ᱛᱮᱵᱚᱱ ᱛᱟᱦᱮᱸ ᱫᱟᱲᱮᱭᱟᱜ ᱟᱨ ᱟᱵᱚ ᱵᱷᱤᱛᱨᱤ ᱨᱮ ᱵᱷᱮᱯᱮᱜᱮᱫ ᱟᱞᱚᱵᱚᱱ ᱟᱹᱜᱩᱭ ᱢᱟ᱾ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱤᱨᱟᱹᱫᱟᱹᱞᱤ ᱯᱟᱹᱦᱤᱞ ᱚᱠᱟ ᱞᱮᱠᱟ ᱢᱤᱫ ᱡᱩᱢᱤᱫ ᱨᱮᱵᱚᱱ ᱛᱟᱦᱮᱸ ᱠᱟᱱᱟ, ᱢᱤᱫ ᱜᱷᱟᱨᱚᱸᱡᱽ ᱨᱮᱱ, ᱢᱤᱫ ᱚᱲᱟᱜ ᱨᱮᱱ ᱦᱚᱲ ᱞᱮᱠᱟ, ᱱᱤᱛᱚᱜ ᱟᱹᱥᱩᱞᱚᱜ ᱠᱷᱟᱹᱛᱤᱨ ᱛᱮ ᱫᱮᱥ ᱫᱤᱥᱚᱢ ᱵᱚᱱ ᱯᱟᱥᱱᱟᱣ ᱟᱠᱟᱱᱟ, ᱜᱚᱴᱟ ᱵᱷᱟᱨᱚᱛ ᱫᱤᱥᱚᱢ, ᱵᱷᱟᱨᱚᱛ ᱵᱟᱦᱨᱮ ᱦᱚᱸ ᱟᱹᱰᱤ ᱫᱤᱥᱚᱢ ᱠᱚᱨᱮ ᱵᱚᱱ ᱪᱷᱟᱨᱟᱣ ᱟᱠᱟᱱᱟ, ᱜᱚᱴᱟ ᱫᱷᱟᱹᱨᱛᱤ ᱜᱮᱵᱚᱱ ᱪᱷᱟᱨᱟᱣ ᱟᱠᱟᱱᱟ᱾ ᱢᱮᱱᱠᱷᱟᱱ ᱜᱚᱴᱟ ᱫᱷᱟᱹᱨᱛᱤ ᱨᱮᱱ ᱜᱮ ᱥᱟᱱᱛᱟᱲ ᱦᱚᱯᱚᱱ ᱟᱵᱚ ᱡᱟᱛᱮ ᱱᱟᱣᱟ ᱥᱮᱨᱢᱟ ᱠᱷᱚᱱ ᱢᱚᱡᱽ ᱛᱮ ᱟᱨᱵᱚᱱ ᱛᱟᱦᱮᱱ, ᱢᱚᱡᱽ ᱵᱚᱱ ᱩᱭᱦᱟᱹᱨ ᱢᱟ, ᱢᱚᱡᱽ ᱵᱚᱱ ᱠᱟᱹᱢᱤ ᱢᱟ᱾ ᱱᱤᱭᱟᱹ ᱥᱟᱸᱫᱮᱥ ᱜᱮ ᱥᱟᱱᱟᱢ ᱥᱟᱱᱛᱟᱲ ᱯᱟᱹᱨᱥᱤ, ᱥᱟᱱᱛᱟᱲ ᱵᱤᱨᱟᱹᱫᱟᱹᱞᱤ ᱠᱚᱴᱷᱮᱱ, ᱟᱨ ᱱᱤᱭᱟᱹ ᱜᱮ ᱤᱧᱟᱹᱝ ᱠᱟᱛᱷᱟ ᱫᱚ᱾ ᱚᱱᱚᱞᱤᱭᱟᱹ ᱡᱚᱢᱟᱫᱟᱨ ᱠᱤᱥᱠᱩ᱾ ᱱᱚᱣᱟ ᱢᱟᱜᱽ ᱪᱟᱸᱫᱳ ᱨᱮᱜᱮ ᱟᱵᱚ ᱫᱚ ᱟᱵᱚᱨᱮᱱ ᱦᱟᱯᱲᱟᱢ ᱠᱚ ᱡᱟᱦᱟᱸᱭ ᱠᱚ ᱵᱟᱹᱜᱤ ᱦᱚᱴᱚᱣᱟᱫ ᱵᱚᱱᱟ, ᱩᱱᱠᱩᱣᱟᱜ ᱯᱳᱭᱞᱳ ᱢᱟᱜᱽ ᱥᱮᱫ ᱨᱮᱜᱮ ᱟᱵᱚ ᱫᱚ ᱱᱟᱹᱭ ᱨᱮ, ᱜᱟᱰᱟ ᱨᱮ ᱩᱱᱠᱩ ᱧᱩᱛᱩᱢ ᱛᱮ ᱛᱩᱯᱩ ᱠᱟᱛᱮ ᱥᱮ ᱩᱱᱠᱩᱣᱟᱜ ᱡᱟᱦᱟᱸ ᱜᱮ ᱟᱵᱚ ᱵᱚᱱ ᱛᱮᱭᱟᱨ ᱤᱫᱤᱭᱟ, ᱚᱱᱟ ᱥᱳᱯᱨᱳᱫ ᱠᱟᱛᱮ, ᱵᱚᱸᱜᱟ ᱵᱩᱨᱩ ᱠᱟᱛᱮ ᱩᱱᱠᱩ ᱵᱚᱱ ᱩᱭᱦᱟᱹᱨ ᱟᱹᱜᱩ ᱠᱚᱣᱟ᱾ ᱱᱚᱝᱠᱟ ᱠᱟᱛᱮ ᱟᱨᱦᱚᱸ ᱱᱤᱭᱟᱹ ᱢᱟᱜᱽ ᱪᱟᱸᱫᱳ ᱜᱮ ᱟᱵᱚᱣᱟᱜ ᱫᱚ ᱵᱤᱨ ᱵᱩᱨᱩ ᱵᱚᱞᱚᱱ ᱞᱟᱹᱜᱤᱫ ᱛᱮ ᱟᱹᱰᱤ ᱞᱚᱜᱚᱱ ᱞᱚᱜᱚᱱ ᱜᱮ ᱢᱟᱜᱽ ᱥᱤᱢ ᱡᱚᱢ ᱠᱟᱛᱮ ᱱᱟᱣᱟ ᱢᱟᱹᱡᱷᱤ ᱜᱚᱰᱮᱛ ᱠᱚ ᱱᱩᱠᱩ ᱵᱚᱱ ᱛᱤᱸᱜᱩ ᱡᱚᱝᱟᱜᱼᱟ᱾ ᱱᱚᱣᱟ ᱢᱟᱜᱽ ᱪᱟᱸᱫᱳ ᱨᱮᱜᱮ ᱟᱵᱚ ᱫᱚ ᱱᱟᱣᱟ ᱯᱮᱲᱟ ᱯᱟᱸᱡᱟ ᱵᱚᱱ ᱩᱰᱩᱠᱚᱜᱼᱟ, ᱥᱟᱹᱜᱩᱱ ᱠᱟᱹᱢᱤ ᱵᱚᱱ ᱥᱩᱥᱟᱹᱨ ᱛᱟᱵᱚᱱᱟ᱾ ᱱᱚᱣᱟ ᱢᱟᱜᱽ ᱪᱟᱸᱫᱳ ᱨᱮᱜᱮ ᱟᱵᱚ ᱫᱚ ᱥᱮᱫᱟᱭ ᱠᱷᱚᱱ ᱜᱮ ᱟᱵᱚᱨᱮᱱ ᱱᱩᱠᱩ ᱜᱩᱛᱤ ᱠᱚ, ᱠᱟᱹᱲᱢᱤ ᱠᱚ ᱱᱚᱣᱟ ᱢᱟᱜᱽ ᱪᱟᱸᱫᱳ ᱜᱮᱠᱚ ᱩᱰᱩᱠᱚᱜᱼᱟ ᱠᱚ, ᱵᱚᱞᱚᱱᱟ ᱠᱚ ᱱᱟᱣᱟ ᱠᱟᱨᱛᱮ᱾ ᱚᱱᱟ ᱞᱮᱠᱟᱛᱮ ᱟᱵᱚ ᱡᱟᱦᱟᱸᱭ ᱱᱤᱛᱚᱜ ᱢᱮᱱᱟᱜ ᱵᱚᱱᱟ, ᱱᱩᱠᱩ ᱞᱟᱹᱜᱤᱫ ᱤᱧ ᱛᱚᱨᱚᱯ ᱠᱷᱚᱱ ᱫᱚ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱱᱟᱭᱛᱮ ᱱᱟᱯᱟᱭ ᱛᱮ ᱟᱨᱦᱚᱸ ᱢᱤᱫ ᱥᱮᱨᱢᱟ ᱵᱚᱱ ᱞᱮᱵᱮᱫ ᱯᱟᱨᱚᱢ ᱫᱟᱲᱮᱭᱟᱜ ᱢᱟ᱾ ᱜᱟᱹᱠᱷᱩᱲᱤᱭᱟᱹ ᱯᱨᱚᱫᱷᱟᱱ ᱢᱩᱨᱢᱩ᱾ ᱱᱟᱣᱟ ᱥᱮᱨᱢᱟ ᱱᱟᱣᱟ ᱥᱟᱞᱮ ᱵᱚᱞᱚᱱ ᱠᱟᱱ ᱡᱚᱦᱚᱱ ᱠᱟᱱ ᱥᱟᱨ ᱠᱟᱜ ᱥᱟᱹᱜᱩᱱ ᱠᱟᱜ ᱟᱢ ᱜᱚᱸᱥᱟᱭ᱾ ᱫᱮᱥ ᱨᱮ ᱫᱤᱥᱚᱢ ᱨᱮ ᱥᱟᱨᱡᱚᱢ ᱠᱚ ᱢᱟᱛᱠᱚᱢ ᱠᱚ ᱵᱟᱦᱟ ᱠᱚᱜ ᱜᱮᱞᱮ ᱠᱚᱜ ᱢᱟ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱨᱟᱹᱥ ᱱᱟᱣᱟ ᱫᱟᱲᱮ ᱪᱟᱨᱦᱮ ᱠᱟᱜ ᱥᱟᱨᱦᱮ ᱠᱟᱜ ᱟᱢ ᱜᱚᱸᱥᱟᱭ᱾ ᱥᱤᱧ ᱵᱤᱨ ᱢᱟᱱ ᱵᱤᱨ ᱥᱮᱸᱫᱽᱨᱟᱭᱟᱞᱮ ᱜᱚᱸᱥᱟᱭ, ᱠᱟᱨᱠᱟᱭᱟᱞᱮ ᱞᱚᱴᱚ ᱡᱟᱹᱱᱩᱢ ᱠᱟᱲᱠᱮ ᱡᱟᱹᱱᱩᱢ ᱞᱮᱵᱮᱫ ᱠᱟᱜ ᱞᱟᱰᱚᱵ ᱠᱟᱜ ᱜᱚᱸᱥᱟᱭ᱾ ᱞᱟᱲ ᱠᱚ ᱞᱮᱧ ᱠᱚ ᱞᱮᱱ ᱠᱟᱠᱚ ᱛᱮᱱ ᱠᱟᱠᱚᱣᱟᱢ ᱜᱚᱸᱥᱟᱭ᱾ ᱵᱤᱨ ᱨᱮ ᱵᱩᱨᱩ ᱨᱮ ᱥᱟᱣᱲᱤᱭᱟᱞᱮ ᱥᱟᱜᱟᱫᱟᱞᱮ ᱜᱚᱸᱥᱟᱭ, ᱟᱲᱟᱜᱟᱞᱮ ᱥᱟᱠᱟᱢᱟᱞᱮ ᱜᱚᱸᱥᱟᱭ᱾ ᱞᱚᱴᱚ ᱡᱟᱹᱱᱩᱢ ᱠᱟᱲᱠᱮ ᱡᱟᱹᱱᱩᱢ ᱠᱚ ᱞᱮᱵᱮᱫ ᱠᱟᱜ ᱞᱟᱰᱚᱵ ᱠᱟᱜ ᱜᱚᱸᱥᱟᱭ᱾ ᱢᱤᱦᱩ ᱮᱸᱜᱟ ᱢᱮᱨᱚᱢ ᱮᱸᱜᱟ ᱠᱚ ᱦᱚᱲᱮᱫ ᱟᱞᱚ ᱯᱟᱹᱴᱩᱵ ᱟᱞᱚ ᱜᱚᱸᱥᱟᱭ᱾ ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ ᱜᱚᱸᱥᱟᱭ᱾ ᱦᱚᱭ ᱫᱟᱜ ᱦᱩᱫᱩᱲ ᱫᱟᱜ ᱠᱚ ᱦᱟᱠᱨᱟ ᱟᱹᱜᱩ ᱰᱟᱠᱨᱟ ᱟᱹᱜᱩ ᱠᱮᱭᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱨᱳᱜᱟᱜ ᱵᱤᱜᱷᱤᱱᱟᱜ ᱠᱚᱫᱚ ᱥᱤᱢᱟᱹ ᱠᱷᱚᱱ ᱥᱟᱲᱮ ᱠᱷᱚᱱ ᱜᱚᱜ ᱜᱤᱰᱤ ᱵᱷᱟᱹᱨᱭᱟᱹ ᱜᱤᱰᱤ ᱠᱮᱭᱟᱢ ᱜᱚᱸᱥᱟᱭ᱾ ᱥᱤᱢᱟᱹ ᱠᱷᱚᱱ ᱥᱟᱲᱮ ᱠᱷᱚᱱ ᱟᱞᱚᱢ ᱵᱚᱞᱚ ᱦᱚᱪᱚᱣᱟᱜ ᱥᱚᱲᱚ ᱦᱚᱪᱚᱣᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱥᱮᱨᱮᱧ ᱨᱩᱥᱤᱠᱟ ᱤᱛᱤ ᱢᱩᱨᱢᱩ᱾ ᱟᱠᱷᱟᱱ ᱦᱤᱞᱳᱜ ᱠᱷᱚᱱᱟᱜ ᱜᱮ ᱮᱛᱚᱦᱚᱵ ᱮᱱᱟ ᱥᱮᱨᱢᱟ ᱨᱮᱱᱟᱜ ᱮᱛᱚᱦᱚᱵ ᱪᱟᱸᱫᱚ ᱢᱟᱜᱽ ᱵᱚᱸᱜᱟ᱾ ᱥᱟᱱᱛᱟᱲ ᱦᱚᱲ ᱠᱚᱫᱚ ᱢᱤᱫ ᱢᱤᱫᱴᱟᱹᱝ ᱪᱟᱸᱫᱚ ᱫᱚ ᱵᱚᱸᱜᱟ ᱥᱟᱶ ᱠᱚ ᱛᱩᱞᱩᱡ ᱟᱠᱟᱫᱟ᱾ ᱱᱚᱣᱟ ᱢᱟᱜᱽ ᱵᱚᱸᱜᱟ ᱨᱮᱜᱮ ᱢᱟᱜᱽ ᱥᱤᱢ ᱫᱚᱠᱚ ᱡᱚᱢ ᱠᱚᱣᱟ᱾ ᱪᱟᱸᱫᱚᱭ ᱢᱩᱞᱩᱜ ᱮᱱ ᱫᱚᱥᱟᱨ ᱦᱤᱞᱳᱜ ᱠᱷᱚᱱ ᱮᱛᱚᱦᱚᱵ ᱠᱟᱛᱮ ᱠᱩᱱᱟᱹᱢᱤ ᱦᱤᱞᱳᱜ ᱦᱟᱹᱵᱤᱡ ᱱᱚᱣᱟ ᱨᱮᱱᱟᱜ ᱵᱚᱸᱜᱟ ᱵᱩᱨᱩ ᱚᱠᱛᱚ ᱫᱚ ᱠᱟᱱᱟ᱾ ᱢᱟᱜᱽ ᱥᱤᱢ ᱵᱟᱝ ᱡᱚᱢ ᱯᱟᱨᱡᱟᱛ ᱵᱤᱨ ᱡᱷᱟᱲ, ᱥᱟᱦᱟᱱ ᱥᱟᱠᱟᱢ, ᱫᱟᱹᱛᱟᱹᱣᱱᱤ ᱯᱮᱴᱮᱡ, ᱚᱲᱟᱜ ᱫᱟᱞᱚᱵ, ᱡᱷᱟᱱᱴᱤ ᱮᱴᱮᱫ, ᱪᱮᱫ ᱦᱚᱸ ᱜᱮ ᱩᱱᱠᱩ ᱫᱚ ᱵᱟᱝ ᱠᱚ ᱠᱟᱹᱢᱤᱭᱟ᱾ ᱱᱚᱣᱟ ᱵᱟᱝ ᱵᱚᱸᱜᱟ ᱦᱟᱹᱵᱤᱡ ᱟᱹᱛᱩ ᱨᱮᱱᱟᱜ ᱡᱟᱦᱟᱱ ᱥᱟᱹᱜᱩᱱ ᱠᱟᱹᱢᱤ ᱨᱮ ᱯᱟᱹᱣᱲᱤ ᱜᱤᱰᱤ ᱜᱮ ᱵᱟᱝ ᱜᱟᱱᱚᱜᱚᱜᱼᱟ᱾ ᱥᱮᱨᱣᱟ ᱜᱟᱹᱠᱷᱩᱲᱤᱭᱟᱹ ᱥᱚᱢᱟᱭ ᱠᱤᱥᱠᱩ᱾ 1 ᱢᱟᱜᱽ ᱦᱩᱭᱩᱜ ᱠᱟᱱᱟ ᱥᱟᱱᱛᱟᱲᱤ ᱯᱳᱭᱞᱳ ᱢᱟᱥ ᱨᱮᱭᱟᱜ ᱯᱳᱭᱞᱳ ᱢᱟᱦᱟ, ᱢᱮᱱᱮᱠ ᱥᱟᱱᱛᱟᱲᱤ ᱱᱟᱣᱟ ᱵᱚᱪᱷᱚᱨ ᱥᱮᱨᱢᱟ ᱨᱮᱭᱟᱜ ᱱᱟᱣᱟ ᱫᱤᱱ, ᱱᱟᱣᱟ ᱢᱟᱦᱟ᱾ ᱚᱱᱟ ᱞᱮᱠᱟᱛᱮ ᱱᱟᱣᱟ ᱥᱮᱨᱢᱟ ᱨᱮᱱᱟᱜ ᱱᱟᱣᱟ ᱫᱤᱱ ᱦᱚᱸ ᱟᱵᱚᱣᱟᱜ ᱚᱱᱟ ᱥᱮᱵᱟ ᱨᱮᱱᱟᱜ ᱢᱤᱫᱴᱟᱝ ᱠᱟᱱᱟ᱾ ᱮᱠᱮᱱ ᱟᱵᱚ ᱦᱚᱲ ᱦᱚᱯᱚᱱ ᱢᱚᱛᱚ ᱫᱚ ᱵᱟᱝ, ᱫᱟᱨᱮ ᱱᱟᱹᱲᱤ ᱠᱚᱦᱚᱸ ᱢᱟᱨᱮ ᱥᱟᱠᱟᱢ ᱟᱲᱟᱜ ᱠᱟᱛᱮ ᱱᱤᱭᱟᱹ ᱚᱠᱛᱚ ᱱᱟᱣᱟ ᱥᱟᱠᱟᱢ ᱠᱚ ᱥᱟᱜᱮᱱ ᱡᱚᱝ ᱛᱮ ᱱᱟᱣᱟ ᱠᱟᱨᱛᱮ ᱥᱟᱡᱚᱜᱼᱟ᱾ ᱟᱨ ᱚᱱᱟ ᱱᱟᱣᱟ ᱥᱟᱠᱟᱢ ᱨᱮᱜᱮ ᱥᱟᱞᱳᱠ ᱥᱚᱝᱥᱞᱮᱥ ᱯᱨᱚᱠᱨᱤᱭᱟ ᱨᱮ ᱥᱮᱨᱢᱟ ᱵᱷᱳᱨ ᱠᱚ ᱤᱥᱤᱱ ᱡᱚᱢᱟ᱾ ᱟᱨ ᱱᱟᱣᱟ ᱵᱟᱦᱟ ᱛᱮ ᱥᱟᱡᱽ ᱠᱟᱛᱮ ᱫᱟᱨᱮ ᱠᱚ ᱥᱟᱡᱚᱜ ᱛᱮ ᱵᱤᱞᱤ ᱡᱚ ᱥᱤᱨᱡᱟᱹᱣ ᱟᱠᱚ, ᱥᱤᱨᱡᱚᱱ ᱫᱟᱹᱲ ᱠᱚ ᱞᱟᱦᱟ ᱤᱫᱤᱭᱟ᱾ ᱚᱱᱠᱟ ᱫᱷᱟᱹᱨᱛᱤ ᱟᱭᱳ ᱥᱮ ᱯᱨᱚᱠᱨᱤᱛᱤ ᱥᱟᱶ ᱥᱚᱞᱚᱜᱚᱛ ᱠᱟᱛᱮ ᱟᱵᱚ ᱦᱚᱲ ᱦᱚᱯᱚᱱᱟᱜ ᱱᱟᱣᱟ ᱥᱮᱨᱢᱟ ᱯᱚᱭᱞᱟ ᱢᱟᱜᱽ ᱵᱚᱱ ᱫᱟᱨᱟᱢᱮ ᱠᱷᱟᱹᱛᱤᱨ ᱟᱨ ᱫᱷᱟᱹᱨᱛᱤ ᱟᱭᱳ ᱥᱮ ᱯᱨᱚᱠᱨᱤᱛᱤ ᱟᱭᱳᱣᱟᱜ ᱫᱟᱨᱮ ᱵᱚᱱ ᱥᱮᱵᱟ ᱵᱚᱸᱜᱟᱜ ᱠᱷᱟᱹᱛᱤᱨ ᱫᱤᱠᱩ ᱦᱚᱯᱚᱱ ᱫᱚ ᱯᱨᱟᱠᱨᱤᱛᱤᱠ ᱯᱩᱡᱟᱨᱤ ᱦᱚᱸᱠᱚ ᱢᱮᱛᱟ ᱵᱚᱱᱟ᱾ ᱚᱱᱟ ᱞᱮᱠᱟᱛᱮ ᱟᱵᱚ ᱢᱟᱜᱽ ᱵᱚᱸᱜᱟ ᱨᱮᱱᱟᱜ ᱡᱟᱦᱟᱸ ᱯᱚᱭᱞᱟ ᱢᱟᱜᱽ ᱠᱟᱹᱢᱤ ᱦᱚᱨᱟ ᱠᱟᱱ ᱫᱚ, ᱱᱚᱣᱟ ᱫᱮᱥ ᱫᱤᱥᱚᱢ ᱨᱮ ᱥᱟᱱᱟᱢ ᱟᱵᱚ ᱯᱤᱞᱪᱩ ᱦᱟᱲᱟᱢ ᱨᱮᱱ ᱵᱚᱝᱥᱚᱫᱷᱚᱨ ᱴᱷᱮᱱ ᱱᱚᱣᱟ ᱨᱮᱱᱟᱜ ᱟᱹᱰᱤ ᱢᱟᱨᱟᱝ ᱢᱟᱦᱟᱛᱛᱚ ᱢᱮᱱᱟᱜᱼᱟ᱾ ᱱᱚᱣᱟ ᱫᱟᱨᱟᱢ ᱞᱟᱹᱜᱤᱫ ᱛᱮᱭᱟᱨ ᱵᱚᱱ ᱛᱟᱦᱮᱱ ᱢᱟ᱾ ᱜᱟᱹᱠᱷᱩᱲᱤᱭᱟᱹ ᱢᱟᱫᱷᱚᱵ ᱦᱟᱸᱥᱫᱟ᱾ ᱱᱟᱣᱟ ᱥᱮᱨᱢᱟ ᱨᱮ ᱡᱟᱛᱮ ᱱᱟᱭᱛᱮ ᱱᱟᱯᱟᱭ ᱛᱮᱵᱚ ᱛᱟᱦᱮᱱ, ᱥᱩᱠ ᱛᱮ ᱥᱟᱱᱛᱤ ᱛᱮᱵᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱛᱮ ᱵᱚᱸᱜᱟ ᱵᱩᱨᱩ ᱴᱷᱮᱱ ᱟᱵᱚ ᱫᱚᱵᱚ ᱥᱩᱯᱨᱩᱛᱚᱜᱼᱟ ᱢᱟᱲᱟᱝ, ᱛᱟᱨᱯᱚᱨᱮ ᱱᱟᱣᱟ ᱥᱮᱨᱢᱟ ᱟᱵᱚ ᱫᱚᱵᱚ ᱢᱟᱱᱟᱣ ᱵᱟᱛᱟᱣᱟ᱾ ᱢᱟᱜᱽ ᱵᱚᱸᱜᱟ ᱫᱚ ᱮᱛᱚᱦᱚᱵ ᱪᱟᱸᱫᱚ ᱠᱟᱱ ᱛᱟᱵᱚᱱᱟ᱾ ᱮᱛᱚᱦᱚᱵ ᱪᱟᱸᱫᱚ ᱨᱮᱜᱮ ᱟᱵᱚ ᱫᱚ ᱥᱮᱨᱢᱟ ᱨᱮᱱᱟᱜ ᱥᱟᱱᱟᱢ ᱞᱮᱠᱟᱱᱟᱜ ᱡᱟᱦᱟᱸ ᱟᱛᱳ ᱨᱮᱱᱟᱜ ᱟᱹᱱ ᱟᱹᱨᱤ ᱠᱚ ᱵᱚᱫᱚᱞ ᱛᱮᱱᱟᱜ ᱫᱚᱵᱚ ᱵᱚᱫᱚᱞᱟ᱾ ᱥᱟᱨᱟ ᱵᱚᱪᱷᱚᱨ ᱚᱱᱟ ᱟᱹᱱ ᱟᱹᱨᱤ ᱵᱚ ᱢᱟᱱᱟᱣ ᱵᱟᱛᱟᱣᱮᱫᱼᱟ ᱟᱨ ᱱᱚᱝᱠᱟ ᱠᱟᱛᱮ ᱜᱮ ᱱᱤᱛᱚᱜ ᱫᱷᱟᱹᱨᱤᱡ ᱵᱚ ᱦᱮᱡ ᱟᱹᱜᱩ ᱟᱠᱟᱱᱟ ᱟᱨ ᱱᱚᱝᱠᱟ ᱠᱟᱛᱮ ᱜᱮ ᱱᱚᱣᱟ ᱫᱚ ᱱᱟᱦᱟᱜ ᱯᱤᱲᱦᱤ ᱠᱮ ᱯᱤᱲᱦᱤ ᱱᱚᱣᱟ ᱜᱮ ᱟᱵᱚᱱᱟᱜ ᱪᱟᱞᱟᱣ ᱤᱫᱤᱜᱼᱟ᱾ ᱱᱚᱣᱟ ᱜᱮ ᱟᱸᱥ ᱫᱚᱦᱚ ᱠᱟᱛᱮ ᱱᱚᱣᱟ ᱜᱤᱧ ᱢᱩᱪᱟᱹᱫ ᱠᱮᱜᱼᱟ᱾ ᱦᱚᱲ ᱠᱷᱟᱱ ᱜᱮ ᱯᱮᱲᱟ, ᱯᱟᱹᱨᱥᱤ ᱢᱤᱫ ᱞᱮᱱᱠᱷᱟᱱ ᱜᱮ ᱵᱚᱭᱦᱟ᱾ ᱱᱚᱣᱟ ᱠᱟᱛᱷᱟ ᱨᱮᱭᱟᱜ ᱛᱮᱛᱮᱫ ᱵᱚᱱ ᱡᱤᱭᱟᱹᱲ ᱫᱚᱦᱚᱭ ᱢᱟ᱾ ᱱᱚᱣᱟ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱟᱞᱮᱭᱟᱜ ᱥᱟᱹᱜᱩᱱ ᱥᱟᱸᱫᱮᱥ᱾ ᱦᱚᱲ ᱦᱚᱯᱚᱱᱟᱜ ᱱᱟᱣᱟ ᱥᱮᱨᱢᱟ ᱨᱮ ᱥᱟᱱᱟᱢ ᱟᱸᱡᱚᱢᱤᱭᱟᱹ ᱠᱚ ᱢᱟ ᱥᱟᱹᱜᱩᱱ ᱡᱚᱦᱟᱨ ᱟᱨ ᱫᱩᱞᱟᱹᱲ ᱞᱮ ᱪᱟᱞ ᱟᱯᱮ ᱠᱟᱱᱟ᱾ ᱯᱩᱛᱷᱤ ᱵᱟᱹᱵᱩ ᱯᱟᱲᱦᱟᱜ ᱢᱮ, ᱚᱞᱚᱜ ᱵᱟᱹᱵᱩ ᱥᱮᱬᱟᱭ ᱢᱮ, ᱟᱹᱠᱤᱞ ᱦᱩᱫᱤᱥ ᱵᱩᱨᱫᱷᱤ ᱵᱟᱹᱵᱩ ᱨᱮᱵᱮᱫᱚᱭ ᱢᱮ, ᱨᱮᱵᱮᱫᱚᱭ ᱢᱮ, ᱟᱹᱠᱤᱞ ᱦᱩᱫᱤᱥ ᱵᱩᱨᱫᱷᱤ ᱵᱟᱹᱵᱩ ᱨᱮᱵᱮᱫᱚᱭ ᱢᱮ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱᱟᱜ ᱱᱟᱣᱟ ᱥᱮᱨᱢᱟ ᱟᱨ ᱥᱟᱹᱜᱩᱱ ᱥᱟᱸᱫᱮᱥ᱾ ᱥᱟᱯᱲᱟᱣ ᱞᱮᱫᱟᱭ ᱥᱟᱱᱛᱟᱲᱤ ᱟᱠᱷᱲᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱚᱨᱚᱢᱫᱟᱥ ᱥᱚᱨᱮᱱᱟ ᱥᱟᱶᱛᱮᱱ ᱠᱚᱣᱟᱜ ᱥᱮᱨᱮᱧ ᱟᱨ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱜᱟᱭᱟᱱ ᱜᱟᱞᱟᱝ ᱠᱟᱹᱦᱱᱤ ᱠᱷᱤᱯᱤ, ᱚᱞ ᱟᱠᱟᱫᱟᱭ ᱞᱚᱠᱠᱷᱚᱱ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾